ᱥᱟᱱᱟᱢ ᱠᱷᱚᱱ ᱢᱟᱲᱟᱝ ᱨᱮ ᱤᱧ ᱥᱮᱫ ᱠᱷᱚᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸᱧ ᱱᱟᱯᱟᱭ ᱜᱮᱭᱟ᱾ ᱛᱮᱦᱮᱧᱟᱜ ᱵᱷᱤᱰᱤᱭᱳ ᱨᱮ ᱪᱮᱫ ᱠᱷᱟᱥ ᱦᱩᱭᱩᱜᱼᱟ ᱚᱱᱟ ᱫᱚ ᱤᱧ ᱦᱚᱸ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱫᱩᱠ ᱨᱮᱭᱟᱜ ᱠᱟᱛᱷᱟ ᱵᱚᱱ ᱜᱟᱞᱢᱟᱨᱟᱣᱟ ᱥᱮ ᱫᱩᱠ ᱨᱮᱭᱟᱜ ᱚᱠᱛᱮ ᱦᱚᱸ ᱠᱟᱱᱟ ᱱᱤᱛᱚᱜ᱾ ᱛᱮᱦᱮᱧ ᱢᱟᱲᱟᱝ ᱨᱮ ᱛᱮᱦᱮᱧᱟᱜ ᱛᱟᱹᱨᱤᱠᱷ ᱵᱚᱱ ᱵᱟᱲᱟᱭ ᱞᱟᱹᱜᱤᱫ, ᱛᱮᱦᱮᱧᱟᱜ ᱛᱟᱹᱨᱤᱠᱷ ᱠᱟᱱᱟ 13 ᱡᱩᱞᱟᱭ 2022᱾ ᱵᱚᱭᱦᱟ ᱠᱚ, ᱵᱟᱲᱟᱭ ᱜᱮᱭᱟᱵᱚᱱ 2020 ᱠᱷᱚᱱ 2021 ᱨᱮᱭᱟᱜ ᱥᱟᱞ ᱟᱵᱚ ᱥᱟᱱᱟᱢ ᱦᱚᱲ ᱠᱚᱣᱟᱜ ᱪᱮᱫ ᱞᱮᱠᱟ ᱯᱟᱨᱚᱢᱮᱱᱟ᱾ ᱠᱳᱨᱳᱱᱟ ᱚᱠᱛᱮ ᱨᱮ ᱡᱚᱛᱚ ᱠᱟᱹᱢᱤ ᱠᱚᱫᱚ ᱵᱚᱱᱫ ᱪᱟᱵᱟᱭᱮᱱᱟ, ᱮᱠᱮᱱ ᱪᱟᱥᱟᱵᱟᱥᱟ ᱠᱟᱹᱢᱤ ᱜᱮ ᱪᱟᱹᱞᱩ ᱛᱟᱦᱮᱸ ᱠᱟᱱᱟ ᱥᱮ ᱪᱟᱥᱟᱵᱟᱥᱟ ᱠᱟᱹᱢᱤ ᱜᱮ ᱦᱩᱭᱩᱜ ᱠᱟᱱ ᱛᱟᱦᱮᱱᱟ᱾ ᱵᱟᱹᱠᱤ ᱵᱟᱦᱨᱮ ᱫᱟᱬᱟᱱ, ᱠᱟᱢᱟᱣ ᱫᱷᱟᱢᱟᱣ ᱡᱚᱛᱚ ᱫᱚ ᱵᱚᱱᱫ ᱪᱟᱵᱟ ᱞᱮᱱᱟ᱾ ᱱᱤᱛᱚᱜ ᱵᱤᱨ ᱦᱟᱹᱥᱩᱨ ᱚᱠᱛᱮ ᱠᱟᱱᱟ ᱟᱨ ᱵᱮᱲᱟᱭ ᱦᱟᱹᱥᱩᱨᱚᱜ ᱠᱟᱱᱟ ᱱᱟᱛᱮ ᱯᱚᱪᱷᱤᱢ ᱱᱟᱠᱷᱟ ᱨᱮ᱾ ᱟᱨ ᱱᱚᱜᱼᱚᱭ ᱱᱚᱝᱠᱟ ᱧᱮᱞᱚᱜᱼᱟ ᱟᱞᱮ ᱥᱮᱭᱟᱜ ᱥᱤᱱ ᱫᱚ ᱵᱩᱨᱩ ᱪᱮᱛᱟᱱ ᱠᱷᱚᱡ ᱫᱚ᱾ ᱵᱩᱨᱩ ᱟᱲᱮ ᱟᱲᱮ ᱛᱮᱧ ᱪᱟᱞᱟᱜ ᱠᱟᱱᱟ ᱟᱨ ᱵᱟᱹᱭᱦᱟᱹᱲ ᱥᱮᱫ ᱤᱧ ᱪᱟᱞᱟᱜ ᱞᱟᱹᱜᱤᱫ᱾ ᱠᱚᱭᱚᱜ ᱵᱟᱲᱟ ᱤᱫᱤᱭᱮᱫᱟᱹᱧ, ᱵᱟᱹᱭᱦᱟᱹᱲ ᱨᱮ ᱚᱠᱚᱭ ᱦᱚᱸ ᱵᱟᱹᱱᱩᱜ ᱠᱚᱣᱟ᱾ ᱟᱹᱰᱤ ᱥᱟᱺᱜᱤᱧ ᱥᱟᱺᱜᱤᱧ ᱛᱮ ᱱᱟᱛᱮ ᱜᱟᱹᱭ ᱠᱚᱠᱚ ᱜᱩᱯᱤ ᱵᱟᱲᱟ ᱠᱟᱱᱟ, ᱢᱚᱴᱷᱮ ᱜᱩᱯᱤ ᱦᱚᱲ ᱠᱚ ᱧᱮᱞᱚᱜ ᱠᱟᱱᱟ᱾ ᱟᱨ ᱵᱟᱹᱭᱦᱟᱹᱲ ᱧᱮᱞᱛᱮ ᱯᱟᱥᱮᱡ ᱯᱮ ᱧᱮᱞ ᱧᱟᱢᱮᱫ ᱜᱮᱭᱟ ᱪᱮᱫ ᱞᱮᱠᱟ ᱵᱟᱹᱭᱦᱟᱹᱲ ᱧᱮᱞᱚᱜ ᱠᱟᱱᱟ, ᱪᱮᱫ ᱞᱮᱠᱟ ᱵᱟᱝ᱾ ᱢᱮᱛᱟᱜ ᱢᱮ, ᱛᱤᱦᱤᱧ ᱦᱟᱹᱵᱤᱡ 13 ᱡᱩᱞᱟᱭ ᱦᱩᱭᱮᱱ ᱨᱮᱦᱚᱸ, ᱛᱤᱦᱤᱧ ᱦᱟᱹᱵᱤᱡ ᱥᱮᱨᱢᱟ ᱠᱷᱚᱡ ᱢᱤᱫ ᱴᱷᱚᱯ ᱜᱟᱱ ᱫᱟᱜ ᱦᱚᱸ ᱵᱟᱝ ᱧᱩᱨᱦᱟᱹᱣ ᱠᱟᱱᱟ᱾ ᱵᱚᱭᱦᱟ ᱠᱚ, ᱠᱳᱨᱳᱱᱟ ᱚᱠᱛᱮ ᱨᱮ ᱪᱮᱫ ᱞᱮᱠᱟ ᱪᱚ ᱥᱚᱢᱚᱭ ᱵᱚᱱ ᱵᱤᱛᱟᱹᱣ ᱠᱮᱫ, ᱪᱟᱥᱟᱵᱟᱥᱟ ᱢᱚᱡᱽ ᱛᱮ ᱦᱩᱭᱮᱱ ᱤᱭᱟᱹᱛᱮ ᱟᱵᱚ ᱪᱟᱥᱟ ᱦᱚᱲ ᱠᱚᱫᱚ ᱡᱟᱫᱟ ᱫᱤᱠᱠᱟᱛ ᱵᱟᱵᱚᱱ ᱟᱹᱭᱠᱟᱹᱣ ᱞᱮᱫᱟ ᱡᱚᱢ ᱧᱩ ᱨᱮᱭᱟᱜ᱾ ᱚᱲᱟᱜ ᱨᱮ ᱦᱩᱲᱩ ᱫᱟᱱᱟ ᱛᱟᱦᱮᱸ ᱠᱟᱱ ᱥᱮ ᱫᱟᱹᱞ ᱪᱟᱣᱞᱮ ᱠᱚ ᱛᱟᱦᱮᱸ ᱠᱟᱱ ᱛᱮ, ᱡᱟᱜᱮ ᱮᱱᱦᱚᱸ ᱢᱤᱫ ᱵᱮᱞᱟ, ᱵᱟᱱᱟᱨ ᱵᱮᱞᱟ ᱵᱟᱝ ᱨᱮᱦᱚᱸ ᱢᱤᱫ ᱵᱮᱞᱟ ᱡᱚᱢ ᱠᱟᱛᱮ ᱵᱚᱱ ᱜᱤᱛᱤᱡ ᱮᱱᱟ᱾ ᱦᱩᱫᱤᱥ ᱫᱟᱲᱮᱭᱟᱜᱼᱟ ᱵᱚᱱ, ᱪᱟᱥᱟᱵᱟᱥᱟ ᱦᱚᱲ ᱡᱩᱫᱤ ᱱᱚᱝᱠᱟ ᱜᱮ ᱟᱠᱟᱞ ᱨᱮ ᱛᱮᱦᱮᱧᱟᱜ ᱫᱤᱱ ᱞᱮᱠᱟ ᱱᱚᱝᱠᱟ ᱜᱮ ᱚᱠᱟ ᱵᱟᱹᱭᱦᱟᱹᱲ ᱧᱮᱞᱚᱜ ᱠᱟᱱᱟ, ᱱᱚᱣᱟ ᱨᱮ ᱱᱤᱛᱚᱜ ᱦᱩᱲᱩ ᱨᱚᱦᱚᱭ ᱦᱚᱲ ᱠᱚ ᱧᱮᱞᱚᱜ ᱡᱟᱹᱨᱩᱲᱟ ᱥᱮ ᱵᱟᱹᱭᱦᱟᱹᱲ ᱨᱮ ᱪᱤᱦᱤᱞ ᱪᱤᱯᱤᱞ ᱫᱟᱜ ᱠᱚ ᱧᱮᱞᱚᱜ ᱡᱟᱹᱨᱩᱲᱟ᱾ ᱛᱮᱦᱮᱧ ᱚᱱᱟ ᱫᱚ ᱵᱟᱹᱱᱩᱜᱼᱟ, ᱡᱚᱛᱚ ᱵᱟᱹᱭᱦᱟᱹᱲ ᱫᱚ ᱨᱚᱦᱚᱲ ᱜᱮᱭᱟ᱾ ᱫᱮᱞᱟ ᱱᱟᱦᱟᱜ ᱚᱱᱛᱮ ᱵᱚᱱ ᱯᱷᱮᱰᱚᱜᱼᱟ ᱟᱨ ᱤᱧ ᱧᱮᱞ ᱦᱚᱪᱚ ᱯᱮᱭᱟ᱾ ᱤᱧᱟᱹᱜ ᱢᱮᱱ ᱨᱮᱭᱟᱜ ᱢᱚᱛᱞᱚᱵ ᱠᱟᱱᱟ, ᱠᱳᱨᱳᱱᱟ ᱞᱮᱠᱟᱱᱟᱜ ᱨᱩᱣᱟᱹ ᱦᱟᱹᱥᱩ ᱢᱟᱨᱟᱝ ᱟᱡᱟᱨ ᱠᱷᱚᱱ ᱪᱮᱫ ᱞᱮᱠᱟ ᱪᱚᱵᱚᱱ ᱵᱟᱧᱪᱟᱣᱮᱱ, ᱮᱱᱦᱚᱸ ᱟᱵᱚ ᱪᱟᱥᱟᱵᱟᱥᱟ ᱦᱚᱲ ᱫᱚ ᱢᱚᱡᱽ ᱜᱮᱵᱚᱱ ᱛᱟᱦᱮᱸᱭᱮᱱᱟ᱾ ᱟᱨ ᱡᱩᱫᱤ ᱪᱟᱥᱟᱵᱟᱥᱟ ᱵᱟᱝ ᱦᱩᱭᱩᱜᱼᱟ ᱵᱟᱹᱭᱦᱟᱹᱲ ᱨᱮ, ᱛᱚᱵᱮ ᱪᱮᱫ ᱞᱮᱠᱟ ᱵᱚᱱ ᱛᱟᱦᱮᱱᱟ ᱟᱵᱚ ᱟᱹᱫᱤᱵᱟᱹᱥᱤ ᱵᱚᱭᱦᱟ ᱠᱚ? ᱱᱚᱣᱟ ᱫᱚ ᱦᱩᱫᱤᱥ ᱦᱚᱸ ᱟᱹᱰᱤ ᱢᱩᱥᱠᱤᱞ ᱜᱮᱭᱟ᱾ ᱥᱟᱦᱮᱵᱽᱜᱚᱸᱡᱽ ᱡᱮᱞᱟ ᱨᱮᱭᱟᱜ ᱵᱳᱨᱤᱭᱳ ᱯᱨᱚᱠᱷᱚᱸᱰ ᱠᱟᱱᱟ᱾ ᱟᱞᱮ ᱫᱚ ᱥᱟᱦᱮᱵᱽᱜᱚᱸᱡᱽ ᱡᱮᱞᱟ ᱨᱮᱱ ᱠᱟᱱᱟᱞᱮ᱾ ᱟᱨ ᱥᱟᱦᱮᱵᱽᱜᱚᱸᱡᱽ ᱡᱮᱞᱟ ᱨᱮ ᱛᱮᱦᱮᱧ ᱦᱟᱹᱵᱤᱡ ᱛᱷᱚᱲᱟ ᱜᱟᱱ ᱦᱚᱸ ᱫᱟᱜ ᱵᱟᱝ ᱦᱩᱭ ᱠᱟᱱᱟ᱾ ᱢᱮᱛᱟᱜ ᱢᱮ ᱟᱠᱟᱞ ᱦᱩᱭᱱᱟ᱾ ᱚᱠᱟ ᱜᱟᱹᱪᱷᱤ ᱠᱚ ᱢᱮᱱᱟᱜᱼᱟ ᱵᱟᱹᱭᱦᱟᱹᱲ ᱨᱮ, ᱟᱹᱰᱤ ᱥᱚᱸᱫᱷᱮ ᱜᱮ ᱢᱤᱫ ᱵᱟᱨᱭᱟ ᱡᱟᱭᱜᱟ ᱯᱮ ᱧᱮᱞ ᱧᱟᱢ ᱮᱫᱟ ᱵᱷᱤᱰᱤᱭᱳ ᱨᱮ, ᱯᱟᱥᱮᱡ ᱚᱠᱟ ᱚᱠᱟ ᱴᱷᱮᱡ ᱪᱚ ᱦᱟᱹᱨᱭᱟᱹᱲ ᱦᱟᱹᱨᱭᱟᱹᱲ ᱧᱮᱞᱚᱜ ᱠᱟᱱᱟ, ᱚᱸᱰᱮ ᱢᱮᱱᱟᱜᱼᱟ᱾ ᱢᱮᱱᱠᱷᱟᱱ ᱰᱷᱮᱨ ᱜᱟᱹᱪᱷᱤ ᱠᱚᱫᱚ ᱱᱤᱛᱚᱜ ᱜᱚᱡᱚᱜ ᱞᱟᱹᱜᱤᱫᱚᱜ ᱠᱟᱱᱟ ᱟᱨ ᱥᱮᱨᱢᱟ ᱠᱷᱚᱡ ᱫᱟᱜ ᱜᱮ ᱵᱟᱹᱱᱩᱜᱼᱟ᱾ ᱱᱚᱣᱟ ᱟᱠᱟᱞ ᱨᱮ ᱪᱮᱫ ᱪᱤᱠᱟᱹᱭ ᱦᱩᱭᱩᱜᱼᱟ? ᱠᱳᱨᱳᱱᱟ ᱚᱠᱛᱮ ᱨᱮᱢᱟ ᱥᱚᱨᱠᱟᱨ ᱜᱚᱲᱚᱭ ᱮᱢᱟᱜ ᱵᱚᱱ ᱟᱨ ᱟᱭᱢᱟ ᱞᱮᱠᱟᱱᱟᱜ ᱥᱩᱵᱤᱫᱷᱟ ᱠᱚᱵᱚᱱ ᱧᱟᱢ ᱵᱟᱲᱟ ᱠᱮᱫᱟ, ᱢᱮᱱᱠᱷᱟᱱ ᱱᱤᱛᱚᱜ ᱱᱚᱣᱟ ᱟᱠᱟᱞ ᱨᱮ ᱪᱮᱫ ᱥᱚᱨᱠᱟᱨ ᱪᱮᱫ ᱮ ᱜᱚᱲᱚ ᱟᱵᱚᱱᱟ? ᱟᱥ ᱦᱚᱸ ᱵᱟᱵᱚᱱ ᱟᱥ ᱫᱟᱲᱮᱭᱟᱜᱼᱟ, ᱨᱚᱲ ᱦᱚᱸ ᱵᱟᱵᱚᱱ ᱨᱚᱲ ᱫᱟᱲᱮᱭᱟᱜᱼᱟ᱾ ᱪᱮᱫᱟᱜ ᱛᱮ ᱱᱤᱛ ᱦᱟᱹᱵᱤᱡ ᱫᱚ ᱥᱩᱠᱷᱟᱲ ᱜᱷᱳᱥᱤᱛ ᱵᱟᱝ ᱦᱩᱭ ᱠᱟᱱᱟ᱾ ᱤᱧᱟᱹᱜ ᱱᱮᱦᱚᱨ ᱛᱟᱦᱮᱱᱟ ᱢᱟᱱᱚᱛᱟᱱ ᱠᱚᱴᱷᱮᱱ, ᱢᱚᱱᱛᱨᱤ ᱠᱚᱴᱷᱮᱱ, ᱡᱮᱢᱚᱱ ᱥᱩᱠᱷᱟᱲ ᱜᱷᱳᱥᱤᱛ ᱦᱩᱭᱩᱜ᱾ ᱟᱨ ᱱᱩᱱᱟᱹᱜ ᱢᱟᱨᱟᱝ ᱮᱨᱤᱭᱟ ᱨᱮ ᱪᱟᱥᱵᱟᱥ ᱟᱜᱟᱨ ᱵᱟᱝ ᱦᱩᱭ ᱞᱮᱱᱠᱷᱟᱡ, ᱱᱚᱰᱮ ᱫᱚ ᱢᱤᱫᱴᱟᱝ ᱜᱮ ᱠᱷᱮᱛᱤ ᱦᱩᱭᱩᱜ ᱠᱟᱱᱟ ᱱᱚᱣᱟ ᱥᱟᱦᱮᱵᱽᱜᱚᱸᱡᱽ ᱡᱮᱞᱟ ᱨᱮᱫᱚ᱾ ᱢᱩᱠᱷᱭᱚ ᱠᱷᱮᱛᱤ ᱫᱚ ᱠᱟᱱᱟ ᱫᱷᱟᱱ ᱠᱟ ᱯᱷᱚᱥᱚᱞ, ᱭᱟᱱᱤ ᱦᱩᱲᱩ ᱪᱟᱥᱟ᱾ ᱟᱨ ᱡᱩᱫᱤ ᱦᱩᱲᱩ ᱠᱚᱜᱮ ᱵᱟᱝ ᱨᱚᱦᱚᱭ ᱞᱮᱱᱠᱷᱟᱡ, ᱛᱚ ᱱᱚᱰᱮᱱ ᱠᱚ ᱦᱚᱲ ᱪᱮᱫ ᱞᱮᱠᱟ ᱵᱚᱱ ᱡᱤᱣᱮᱫᱚᱜᱼᱟ, ᱚᱱᱟ ᱫᱚ ᱞᱟᱹᱞᱟᱹᱭ ᱦᱚᱸ ᱟᱹᱰᱤ ᱢᱩᱥᱠᱤᱞ ᱜᱮᱭᱟ᱾ ᱪᱮᱫᱟᱜ ᱮᱱᱛᱮ ᱦᱩᱲᱩ ᱫᱟᱱᱟ ᱠᱷᱚᱡ ᱜᱮ ᱱᱚᱰᱮ ᱫᱚ ᱪᱮᱫ ᱦᱩᱭᱩᱜ ᱠᱟᱱᱟ? ᱵᱟᱯᱞᱟ ᱵᱤᱦᱟᱹ ᱨᱮ, ᱵᱷᱚᱡᱽ ᱵᱷᱟᱸᱰᱟᱱ ᱨᱮ ᱥᱮ ᱟᱭᱢᱟ ᱞᱮᱠᱟᱱᱟᱜ ᱠᱤᱪᱨᱤᱡ ᱠᱷᱟᱹᱰᱩᱣᱟᱹᱜ ᱫᱚ ᱮᱠᱮᱱ ᱦᱩᱲᱩ ᱫᱟᱱᱟ ᱠᱷᱚᱡ ᱜᱮ ᱦᱩᱭᱩᱜ ᱠᱟᱱᱟ᱾ ᱟᱨ ᱡᱩᱫᱤ ᱦᱩᱲᱩ ᱜᱮ ᱵᱟᱝ ᱪᱟᱥᱟ ᱞᱮᱱᱠᱷᱟᱡ, ᱛᱚ ᱦᱩᱫᱤᱥ ᱛᱮᱦᱚᱸ ᱵᱟᱵᱚᱱ ᱦᱩᱫᱤᱥ ᱠᱟᱜ ᱪᱮᱫ ᱞᱮᱠᱟᱱᱟᱜ ᱚᱠᱛᱮ ᱟᱵᱚ ᱥᱟᱶᱛᱮ ᱯᱟᱨᱚᱢᱚᱜᱼᱟ, ᱪᱮᱫ ᱞᱮᱠᱟ ᱵᱚᱱ ᱛᱟᱦᱮᱱᱟ᱾ ᱡᱚᱢ ᱧᱩᱭ ᱞᱟᱹᱜᱤᱫ ᱢᱟ ᱠᱚᱥᱴᱚ ᱦᱩᱭᱩᱜ ᱜᱮ, ᱥᱟᱶᱛᱮ ᱚᱱᱮᱧ ᱞᱟᱹᱭ ᱠᱮᱫ ᱞᱮᱠᱟ ᱠᱤᱪᱨᱤᱡ ᱠᱷᱟᱹᱰᱩᱣᱟᱹᱜ ᱟᱨ ᱮᱢᱟᱱ ᱛᱮᱭᱟᱜ ᱠᱚ ᱪᱤᱠᱟᱹ ᱛᱮᱵᱚᱱ ᱠᱩᱞᱟᱹᱣ ᱠᱮᱭᱟ᱾ ᱛᱚ ᱫᱮᱞᱟ ᱵᱟᱹᱭᱦᱟᱹᱲ ᱥᱮᱫ ᱵᱚᱱ ᱯᱷᱮᱰ ᱧᱚᱜ ᱠᱟᱱᱟ ᱱᱟᱦᱟᱜ᱾ ᱪᱮᱫ ᱞᱮᱠᱟ ᱯᱮ ᱧᱮᱞ ᱧᱟᱢ ᱮᱫᱟ, ᱱᱚᱣᱟ ᱫᱚ ᱠᱷᱮᱛ ᱠᱚ ᱧᱮᱞᱚᱜ ᱠᱟᱱᱟ᱾ ᱫᱮᱞᱟ ᱟᱫᱚ ᱵᱚᱱ ᱪᱟᱞᱟᱣ ᱞᱮᱱ ᱜᱮ, ᱤᱱᱟᱹ ᱠᱟᱛᱮ ᱟᱨᱦᱚᱸ ᱵᱤᱥᱛᱟᱨ ᱛᱮᱵᱚᱱ ᱜᱟᱞᱢᱟᱨᱟᱜᱼᱟ᱾ ᱟᱨ ᱵᱤᱨ ᱮ ᱦᱟᱹᱥᱩᱨ ᱪᱩᱠᱟᱹᱣ ᱠᱟᱱᱟ, ᱚᱱᱟ ᱤᱭᱟᱹᱛᱮ ᱯᱟᱥᱮᱡ ᱵᱟᱹᱭ ᱵᱟᱹᱭ ᱛᱮ ᱧᱤᱫᱟᱹᱜ ᱠᱟᱱᱟ᱾ ᱟᱫᱚ ᱮᱱ ᱨᱮᱦᱚᱸ, ᱧᱤᱫᱟᱹᱜ ᱠᱟᱱ ᱨᱮᱦᱚᱸ, ᱮᱱᱦᱚᱸ ᱵᱚᱱ ᱛᱤᱱᱟᱹᱜ ᱵᱚᱱ ᱧᱮᱞ ᱧᱟᱢᱟ ᱤᱱᱟᱹᱜ ᱵᱚᱱ ᱜᱟᱞᱢᱟᱨᱟᱜᱼᱟ᱾ ᱟᱨ ᱡᱩᱫᱤ ᱵᱟᱝ ᱧᱮᱞ ᱧᱟᱢᱚᱜ ᱠᱷᱟᱡ ᱫᱚ ᱟᱨ ᱵᱚᱱ ᱪᱮᱫ ᱞᱮᱠᱟ ᱠᱮᱭᱟ? ᱮᱭᱥᱮ ᱜᱮ ᱚᱲᱟᱜ ᱨᱤᱧ ᱛᱟᱦᱮᱸ ᱠᱟᱱᱟ, ᱵᱟᱦᱨᱮ ᱥᱮᱫ ᱵᱟᱹᱧ ᱥᱮᱱ ᱫᱟᱲᱮᱭᱟᱜ ᱠᱟᱱ ᱛᱟᱦᱮᱱᱟ, ᱤᱱᱟᱹᱜ ᱡᱟᱫᱟ ᱥᱤᱛᱩᱝ ᱠᱟᱱ ᱛᱟᱦᱮᱱᱟ ᱫᱤᱱ ᱨᱮ, ᱛᱚ ᱚᱠᱟ ᱥᱮᱫ ᱦᱚᱸ ᱵᱟᱢ ᱥᱮᱱ ᱫᱟᱲᱮᱭᱟᱜᱼᱟ᱾ ᱚᱱᱟ ᱤᱭᱟᱹᱛᱮ ᱪᱟᱸᱫᱚ ᱦᱟᱹᱥᱩᱨᱚᱜ ᱦᱟᱹᱥᱩᱨᱚᱜ ᱚᱲᱟᱜ ᱠᱷᱚᱱ ᱤᱧ ᱩᱰᱩᱠ ᱮᱱᱟ ᱟᱨ ᱛᱷᱚᱲᱟᱧ ᱧᱮᱞ ᱵᱟᱲᱟᱭ᱾ ᱤᱧ ᱦᱚᱸᱧ ᱪᱟᱥᱟ ᱦᱚᱲ ᱠᱟᱱᱟ, ᱥᱮ ᱚᱲᱟᱜ ᱨᱮ ᱡᱚᱛᱚ ᱦᱚᱲᱞᱮ ᱪᱟᱥᱚᱜ ᱦᱚᱲ ᱠᱟᱱᱟ, ᱩᱰᱩᱠ ᱫᱩᱣᱟᱹᱨ ᱨᱮ ᱥᱟᱱᱟᱢ ᱦᱚᱲ ᱠᱚ ᱪᱟᱥᱟ ᱦᱚᱲ ᱠᱟᱱᱟ᱾ ᱢᱮᱛᱟᱜ ᱢᱮ, ᱟᱵᱚ ᱦᱚᱲ ᱟᱛᱳ ᱨᱮᱢ ᱥᱮᱸᱫᱽᱨᱟ ᱞᱮᱠᱷᱟᱱ 100 ᱜᱚᱴᱮᱡ ᱚᱲᱟᱜ ᱢᱮᱱᱟᱜ ᱠᱷᱟᱡ ᱯᱟᱥᱮᱡ ᱯᱮ ᱦᱚᱲ ᱜᱟᱱ ᱜᱮ ᱡᱟᱦᱟᱱᱟᱜ ᱠᱟᱹᱢᱤ ᱥᱮ ᱱᱚᱠᱨᱤ ᱨᱮ ᱢᱮᱱᱟᱜ ᱠᱚᱣᱟ, ᱵᱟᱹᱠᱤ ᱫᱚ ᱮᱠᱮᱱ ᱵᱚᱱ ᱪᱟᱥᱚᱜ ᱦᱚᱲ ᱠᱟᱱᱟ᱾ ᱛᱚ ᱪᱟᱥᱟ ᱦᱚᱲᱟᱜ ᱪᱮᱫ ᱦᱟᱞᱚᱛ ᱦᱩᱭᱩᱜᱼᱟ, ᱪᱮᱫ ᱱᱟᱛᱤᱡᱟ ᱦᱩᱭᱩᱜᱼᱟ, ᱱᱚᱣᱟ ᱵᱷᱤᱰᱤᱭᱳ ᱧᱮᱞ ᱠᱟᱛᱮ, ᱱᱚᱣᱟ ᱠᱷᱮᱛ ᱵᱟᱹᱭᱦᱟᱹᱲ ᱠᱚ ᱧᱮᱞ ᱠᱟᱛᱮ ᱟᱯᱮ ᱯᱮ ᱞᱟᱹᱭ ᱫᱟᱲᱮᱭᱟᱜ ᱠᱟᱱᱟ᱾ ᱱᱚᱜᱼᱚᱭ ᱱᱚᱝᱠᱟ ᱧᱮᱞ ᱯᱮ, ᱱᱚᱸᱰᱮ ᱠᱷᱚᱡ ᱛᱤᱱᱟᱹᱜ ᱡᱤᱞᱤᱧ ᱦᱟᱹᱵᱤᱡ ᱢᱮᱫ ᱪᱟᱞᱟᱜ ᱛᱟᱯᱮᱭᱟ, ᱛᱤᱱᱟᱹᱜ ᱡᱤᱞᱤᱧ ᱦᱟᱹᱵᱤᱡ ᱯᱮ ᱵᱮᱸᱜᱮᱫ ᱫᱟᱲᱮᱭᱟᱜᱼᱟ, ᱩᱱᱟᱹᱜ ᱡᱤᱞᱤᱧ ᱦᱟᱹᱵᱤᱡ ᱧᱮᱞ ᱯᱮ᱾ ᱪᱮᱫ ᱦᱚᱸ ᱪᱟᱥᱟᱵᱟᱥᱟ ᱵᱟᱹᱱᱩᱜᱼᱟ᱾ ᱟᱨ ᱡᱩᱫᱤ ᱵᱟᱭ ᱟᱠᱟᱞ ᱞᱮᱠᱷᱟᱡ, ᱫᱟᱜ ᱞᱮᱠᱷᱟᱡ ᱥᱚᱢᱚᱭ ᱨᱮ, ᱛᱚ ᱛᱤᱦᱤᱧ ᱦᱟᱹᱵᱤᱡ ᱛᱮ ᱱᱚᱣᱟ ᱵᱟᱹᱭᱦᱟᱹᱲ ᱫᱚ ᱵᱟᱨᱟᱵᱟᱹᱨᱤ ᱛᱮ ᱨᱚᱦᱚᱭ ᱮᱥᱮᱫ ᱜᱮ ᱧᱮᱞ ᱠᱚᱜᱼᱟ ᱦᱩᱲᱩ ᱛᱮ᱾ ᱚᱠᱟ ᱛᱤᱦᱤᱧ ᱯᱷᱟᱸᱠ ᱜᱮ ᱧᱮᱞᱚᱜ ᱠᱟᱱᱟ, ᱱᱚᱣᱟ ᱫᱚ ᱨᱚᱦᱚᱭ ᱮᱥᱮᱫ ᱜᱮ ᱧᱮᱞ ᱠᱚᱜᱼᱟ᱾ ᱢᱮᱱᱠᱷᱟᱡ ᱛᱤᱦᱤᱧ ᱫᱚ ᱱᱚᱣᱟ ᱵᱟᱹᱭᱦᱟᱹᱲ ᱫᱚ ᱪᱤᱠᱟ ᱜᱮᱭᱟ? ᱯᱷᱟᱸᱠ ᱜᱮᱭᱟ᱾ ᱱᱚᱜᱼᱚᱭ ᱱᱚᱝᱠᱟ᱾ ᱦᱩᱫᱤᱥ ᱛᱮᱦᱚᱸ ᱡᱟᱦᱟᱸᱭ ᱦᱮᱡ ᱞᱮᱱᱠᱷᱟᱡ, ᱧᱮᱞ ᱞᱮᱠᱷᱟᱡ ᱵᱷᱟᱵᱽᱱᱟ ᱜᱮ ᱟᱹᱭᱠᱟᱹᱣ ᱠᱮᱭᱟ᱾ ᱢᱮᱱᱠᱷᱟᱱ ᱢᱚᱱᱛᱨᱤ ᱠᱚᱫᱚ ᱛᱮᱦᱮᱧ ᱦᱟᱹᱵᱤᱡ ᱵᱟᱠᱚ ᱦᱩᱫᱤᱥ ᱠᱟᱜ ᱯᱟᱥᱮᱡ ᱱᱚᱣᱟ ᱡᱟᱭᱜᱟ ᱨᱮ ᱟᱠᱟᱞ ᱦᱩᱭ ᱠᱟᱱᱟ, ᱥᱮ ᱱᱚᱰᱮ ᱦᱚᱲ ᱠᱚ ᱢᱩᱥᱠᱤᱞᱚᱜᱼᱟ᱾ ᱱᱤᱛᱚᱜ ᱱᱤᱱᱟᱹᱜ ᱦᱟᱹᱵᱤᱡ ᱢᱩᱥᱠᱤᱞᱚᱜ ᱦᱩᱭ ᱠᱟᱱᱟ, ᱧᱩᱭ ᱫᱟᱜ ᱦᱚᱸ ᱠᱩᱧ ᱨᱮ ᱟᱸᱡᱮᱫ ᱪᱟᱵᱟᱭᱮᱱᱟ, ᱧᱩᱭ ᱞᱟᱹᱜᱤᱫ ᱫᱟᱜ ᱦᱚᱸ ᱵᱟᱝ ᱧᱟᱢᱚᱜ ᱠᱟᱱᱟ ᱴᱷᱤᱠᱟᱹᱱ ᱛᱮ᱾ ᱱᱤᱱᱟᱹᱜ ᱠᱷᱟᱛᱟᱨᱱᱟᱠ ᱥᱛᱷᱤᱛᱤ ᱢᱮᱱᱟᱜᱼᱟ, ᱵᱚᱞᱮ ᱱᱤᱭᱟᱹ ᱫᱟᱭᱱᱤᱭᱚ ᱥᱛᱷᱤᱛᱤ ᱵᱚᱱ ᱢᱮᱱ ᱫᱟᱲᱮ ᱠᱮᱭᱟ, ᱱᱚᱣᱟ ᱮᱨᱤᱭᱟ ᱨᱮᱭᱟᱜ ᱱᱤᱛᱚᱜ ᱢᱮᱱᱟᱜᱼᱟ᱾ ᱱᱚᱜᱼᱚᱭ ᱱᱚᱝᱠᱟ ᱧᱮᱞᱚᱜ ᱠᱟᱱᱟ᱾ ᱛᱚ ᱵᱚᱭᱦᱟ ᱠᱚ, ᱟᱹᱰᱤ ᱞᱟᱹᱴᱩ ᱥᱚᱢᱚᱭ ᱫᱚ ᱟᱨ ᱪᱮᱫ ᱱᱤᱭᱟᱹ ᱵᱷᱤᱰᱤᱭᱳ ᱨᱮ ᱤᱱᱟᱹᱜ ᱜᱮᱵᱚᱱ ᱧᱮᱞ ᱫᱟᱲᱮᱭᱟᱜᱼᱟ, ᱥᱮ ᱱᱚᱣᱟ ᱰᱤᱸᱰᱟᱹ ᱜᱮ ᱤᱱᱟᱹᱜ ᱜᱮᱵᱚᱱ ᱧᱮᱞ ᱫᱟᱲᱮᱭᱟᱜᱼᱟ᱾ ᱛᱚ ᱚᱱᱟ ᱤᱭᱟᱹᱛᱮ ᱱᱚᱣᱟ ᱵᱷᱤᱰᱤᱭᱳ ᱵᱚᱱ ᱢᱩᱪᱟᱹᱫᱟ᱾ ᱟᱨ ᱪᱟᱥᱟᱜ ᱦᱚᱲ ᱠᱚᱴᱷᱮᱡ ᱱᱟᱦᱟᱜ ᱟᱯᱮ ᱥᱟᱱᱟᱢ ᱠᱚᱧ ᱩᱱᱠᱩᱣᱟᱜ ᱚᱯᱤᱱᱤᱭᱚᱱ ᱤᱧ ᱠᱩᱞᱤ ᱠᱚᱣᱟ ᱱᱟᱦᱟᱜ ᱫᱟᱨᱟᱭ ᱠᱟᱱ ᱵᱷᱤᱰᱤᱭᱳ ᱨᱮ, ᱪᱟᱥᱟ ᱦᱚᱲ ᱠᱚ ᱪᱮᱫ ᱠᱚ ᱦᱩᱫᱤᱥ ᱵᱟᱲᱟᱭᱮᱫᱟ᱾ ᱪᱮᱫ ᱞᱮᱠᱟ ᱵᱚᱱ ᱨᱚᱲᱟ ᱛᱚᱨ, ᱯᱞᱟᱭᱚᱱ ᱫᱚ ᱵᱚᱱᱫ ᱦᱩᱭᱩᱜᱼᱟ ᱥᱮ ᱯᱞᱟᱭᱚᱱ ᱫᱚ ᱱᱤᱛᱚᱜ ᱵᱟᱝ ᱦᱩᱭᱩᱜ ᱡᱟᱹᱨᱩᱲᱟ? ᱢᱮᱱᱠᱷᱟᱱ ᱪᱤᱠᱟᱹᱛᱮ ᱯᱞᱟᱭᱚᱱ ᱵᱟᱝ ᱦᱩᱭᱩᱜᱼᱟ ᱡᱩᱫᱤ ᱱᱚᱝᱠᱟ ᱜᱮ ᱥᱛᱷᱤᱛᱤ ᱪᱟᱥᱟᱵᱟᱥᱟ ᱨᱮᱭᱟᱜ ᱛᱟᱦᱮᱱ ᱠᱷᱟᱡ? ᱛᱷᱚᱲᱟ ᱜᱟᱱ ᱦᱚᱸ ᱫᱟᱜ ᱨᱮᱭᱟᱜ ᱥᱩᱵᱤᱫᱷᱟ ᱪᱟᱸᱫᱳ ᱴᱷᱮᱡ ᱠᱷᱚᱱ ᱵᱟᱝ ᱦᱩᱭᱩᱜ ᱠᱟᱱ ᱠᱷᱟᱡ, ᱟᱵᱚᱨᱮᱱ ᱥᱚᱨᱠᱟᱨ ᱴᱷᱮᱡ ᱠᱷᱚᱱ ᱦᱚᱸ ᱫᱟᱜ ᱨᱮᱭᱟᱜ ᱛᱷᱚᱲᱟ ᱜᱟᱱ ᱦᱚᱸ ᱥᱩᱵᱤᱫᱷᱟ ᱛᱟᱦᱮᱱ ᱠᱷᱟᱡ ᱛᱚ ᱠᱩᱪ ᱫᱚ ᱦᱩᱲᱩ ᱫᱟᱱᱟ ᱨᱚᱦᱚᱭ ᱠᱚᱜ ᱜᱮᱭᱟ ᱥᱮ ᱮᱢᱟᱱ ᱛᱮᱭᱟᱜ ᱪᱟᱥᱟᱵᱟᱥᱟ ᱠᱚ ᱦᱩᱭ ᱠᱚᱜᱼᱟ᱾ ᱱᱤᱛ ᱡᱚᱱᱰᱨᱟ ᱦᱚᱸᱯᱮ ᱧᱮᱞᱟ, ᱱᱤᱭᱟᱹ ᱠᱚᱨᱮ ᱡᱚᱱᱰᱨᱟ ᱦᱩᱭᱩᱜ ᱠᱟᱱ ᱛᱟᱦᱮᱱᱟ, ᱡᱚᱱᱰᱨᱟ ᱦᱚᱸ ᱵᱟᱹᱱᱩᱜᱼᱟ ᱱᱤᱛᱚᱜ᱾ ᱱᱚᱜᱼᱚᱭ ᱱᱚᱝᱠᱟ ᱧᱮᱞᱚᱜ ᱠᱟᱱᱟ, ᱠᱷᱤᱞ ᱜᱮᱭᱟ, ᱥᱤ ᱞᱮᱫᱟ ᱠᱚ, ᱵᱟᱥ ᱤᱱᱠᱟ ᱜᱮ ᱨᱚᱦᱚᱲ ᱠᱟᱱᱟ᱾ ᱵᱟᱠᱚ ᱮᱨ ᱞᱮᱫᱟ ᱚᱱᱠᱟᱱ ᱠᱟᱛᱷᱟ ᱵᱟᱝ ᱠᱟᱱᱟ, ᱮᱨ ᱠᱟᱜᱼᱟ ᱠᱚ, ᱢᱮᱱᱠᱷᱟᱱ ᱵᱟᱝ ᱡᱟᱱᱟᱢ ᱞᱮᱱᱟ᱾ ᱫᱟᱜ ᱜᱮ ᱵᱟᱹᱱᱩᱜ ᱠᱷᱟᱡ ᱪᱤᱠᱟᱹᱛᱮ ᱡᱟᱱᱟᱢᱚᱜᱼᱟ? ᱟᱨ ᱚᱠᱟ ᱠᱚ ᱡᱟᱱᱟᱢ ᱞᱮᱱᱟ, ᱚᱱᱟ ᱠᱚᱦᱚᱸ ᱜᱚᱡᱚᱜ ᱠᱟᱱᱟ᱾ ᱛᱚ ᱢᱩᱪᱟᱹᱫᱟᱵᱚᱱ ᱱᱚᱣᱟ ᱵᱷᱤᱰᱤᱭᱳ᱾ ᱟᱥᱚᱜ ᱟᱹᱧ ᱧᱮᱞ ᱵᱟᱲᱟ ᱠᱮᱫᱟ ᱯᱮ ᱱᱚᱣᱟ ᱵᱷᱤᱰᱤᱭᱳ ᱠᱚ, ᱪᱮᱫ ᱞᱮᱠᱟ ᱯᱮ ᱟᱹᱭᱠᱟᱹᱣ ᱠᱮᱫᱟ ᱠᱚᱢᱮᱱᱴ ᱨᱮ ᱪᱟᱞᱟᱣ ᱠᱟᱛᱮ ᱱᱟᱦᱟᱜ ᱡᱟᱹᱨᱩᱲ ᱞᱟᱹᱭᱟᱹᱧ ᱛᱟᱵᱚᱱ ᱯᱮ᱾